ᱛᱤ ᱨᱮᱪᱚ ᱠᱚ ᱞᱟᱴᱠᱟᱣ ᱦᱚᱴᱚ ᱠᱟᱫᱟ᱾ ᱱᱚᱜᱼᱚᱭ ᱵᱟᱹᱞᱤᱡᱳᱨ ᱯᱷᱩᱴᱵᱚᱞ ᱮᱱᱮᱡ ᱴᱟᱺᱰᱤ ᱨᱮ ᱦᱩᱭᱩᱜ ᱞᱟᱹᱜᱤᱫ ᱱᱚᱜᱼᱚᱭ ᱱᱚᱣᱟ ᱢᱟᱞᱫᱟ ᱡᱟᱦᱮᱨ ᱜᱚᱸᱥᱟᱭ ᱚᱯᱮᱨᱟ ᱨᱚᱧᱡᱤᱛ ᱢᱩᱨᱢᱩ ᱱᱟᱭᱤᱴ ᱫᱷᱟᱢᱟᱠᱟ ᱯᱚᱥᱪᱤᱢ ᱫᱤᱱᱟᱡᱽᱯᱩᱨ ᱟᱜ ᱯᱚᱧᱪᱚᱨᱚᱥ ᱠᱚ ᱟᱹᱜᱩ ᱠᱟᱫᱟ᱾ ᱚᱱᱮ ᱦᱩᱭᱩᱜ ᱞᱟᱹᱜᱤᱫ ᱠᱟᱱᱟ ᱱᱚᱣᱟ ᱫᱚ 20/1/2023 ᱥᱩᱠᱨᱵᱟᱨ ᱦᱤᱞᱳᱜ᱾ ᱛᱚ ᱥᱮᱱ ᱫᱟᱲᱮᱭᱟᱜᱼᱟ ᱯᱮ ᱱᱚᱣᱟ ᱧᱮᱞ ᱞᱟᱹᱜᱤᱫ᱾ ᱚᱱᱮ ᱟᱨ ᱯᱚᱧᱪᱚᱨᱚᱥ ᱨᱮᱭᱟᱜ ᱧᱩᱛᱩᱢ ᱫᱚ ᱠᱟᱱᱟ ᱵᱟᱹᱦᱩ ᱠᱩᱲᱤ ᱵᱟᱹᱜᱤ ᱟᱹᱫᱤᱧᱟ, ᱰᱟᱺᱜᱩᱣᱟᱹ ᱠᱩᱲᱤ ᱛᱟᱺᱜᱤ ᱟᱠᱟᱫᱤᱧᱟ᱾ ᱦᱮᱞᱳ, ᱡᱚᱛᱚ ᱠᱚ ᱡᱚᱦᱟᱨ᱾ ᱟᱨ ᱛᱤᱦᱤᱧᱟᱜ ᱱᱚᱣᱟ ᱵᱞᱚᱜ ᱨᱮ ᱥᱟᱹᱜᱩᱱ ᱫᱟᱨᱟᱢ᱾ ᱟᱨ ᱛᱤᱦᱤᱧ ᱫᱚ ᱟᱨᱦᱚᱸ ᱯᱟᱹᱧᱪᱤ ᱞᱩᱸᱜᱤ ᱦᱚᱨᱚᱜ ᱠᱟᱛᱮ ᱨᱮᱰᱤ ᱦᱩᱭᱱᱟ᱾ ᱛᱤᱦᱤᱧ ᱫᱚ ᱪᱟᱞᱟᱜ ᱦᱩᱭᱩᱜ ᱠᱟᱱᱟ ᱱᱟᱱᱟ ᱛᱟᱠᱚ ᱴᱷᱮᱱ ᱥᱚᱦᱨᱟᱭ ᱯᱚᱨᱚᱵᱽ ᱢᱟᱱᱟᱣ᱾ ᱟᱨ ᱱᱤᱛᱚᱜ ᱫᱚ ᱥᱟᱹᱛ ᱚᱱᱟ ᱠᱚ ᱡᱚᱛᱚ ᱦᱚᱲ ᱟᱨ ᱢᱚᱦᱰᱟ ᱦᱩᱭᱱᱟ ᱱᱤᱛᱚᱜ ᱫᱚ᱾ ᱮ ᱵᱟᱹᱵᱩ, ᱢᱟᱡᱟ ᱠᱚ ᱫᱮᱱ᱾ ᱛᱚ ᱛᱷᱚᱲᱟ ᱱᱚᱰᱮᱧ ᱦᱮᱡ ᱟᱠᱟᱱᱟ ᱪᱚᱥᱢᱟ ᱫᱚᱠᱟᱱ ᱛᱮ᱾ ᱟᱢ ᱜᱮᱢ ᱯᱷᱳᱱ ᱞᱮᱫᱟ? ᱵᱮᱱᱟᱣ ᱮᱱ ᱛᱤᱧᱟ? ᱛᱷᱚᱲᱟ ᱢᱮᱫ ᱦᱟᱹᱥᱩᱭ ᱛᱤᱧᱟᱹ ᱥᱮ, ᱟᱫᱚ ᱚᱱᱟ ᱞᱟᱹᱜᱤᱫ ᱪᱚᱥᱢᱟ ᱦᱳᱭ ᱱᱚᱰᱮᱧ ᱧᱮᱞ ᱦᱚᱪᱚ ᱠᱟᱱᱟ, ᱟᱫᱚ ᱚᱱᱟ ᱦᱟᱛᱟᱣ ᱜᱤᱧ ᱦᱮᱡ ᱠᱟᱱᱟ ᱱᱤᱛᱚᱜ᱾ ᱪᱚᱥᱢᱟ ᱚᱠᱟ ᱞᱮᱠᱟ ᱧᱮᱞᱚᱜ ᱠᱟᱱᱟ ᱞᱟᱹᱭ ᱯᱮ, ᱵᱩᱲᱦᱤ ᱵᱩᱲᱦᱤ ᱥᱮ ᱪᱮᱫ? ᱢᱮᱫ ᱦᱟᱹᱥᱩᱭᱤᱫᱤᱧ ᱛᱟᱦᱮᱱᱟ, ᱛᱚ ᱚᱱᱟ ᱞᱟᱹᱜᱤᱫ ᱱᱚᱣᱟᱧ ᱵᱮᱱᱟᱣ ᱦᱚᱪᱚ ᱠᱟᱫᱟ᱾ ᱛᱚ ᱠᱚᱵᱷᱟᱨ ᱛᱮ ᱫᱚᱦᱚᱭ ᱢᱮ᱾ ᱛᱚ ᱵᱤᱡᱮ ᱥᱴᱳᱨ ᱛᱮᱧ ᱪᱟᱞᱟᱜ ᱠᱟᱱᱟ, ᱚᱸᱰᱮ ᱛᱷᱚᱲᱟ ᱜᱟᱱ ᱥᱟᱢᱟᱱᱤᱧ ᱦᱟᱛᱟᱣᱟ ᱟᱨ ᱞᱮ ᱩᱰᱩᱝᱚᱜᱼᱟ᱾ ᱚᱱᱟ ᱱᱩᱠᱩ ᱫᱚ ᱱᱚᱜᱼᱚᱭ ᱱᱚᱣᱟ ᱠᱚ ᱦᱟᱛᱟᱣ ᱦᱚᱪᱚ ᱠᱟᱫᱤᱧᱟ ᱱᱚᱸᱰᱮ ᱟᱨᱦᱚᱸ᱾ ᱟᱨ ᱡᱮ ᱚᱠᱚᱭᱴᱟᱜ ᱜᱟᱛᱮᱜᱼᱟ ᱫᱚ ᱚᱠᱚᱭᱴᱟᱜ? वो प्रिंस चाहिए करा। ᱯᱨᱤᱱᱥ ᱞᱮ ᱞᱤᱭᱟ, ᱦᱮᱸ, ᱱᱤᱭᱟᱹ ᱜᱟᱛᱮᱜᱼᱟ ᱫᱚ ᱩᱱᱤ ᱥᱤᱣᱟᱝᱥ ᱮ ᱠᱟᱵᱡᱟᱣ ᱠᱟᱫᱟ ᱟᱨᱦᱚᱸ᱾ नहीं, वो क्या जो बना रहा है। क्या बना रहा है? वो बना रहे हैं। क्या बना रहे हैं बेटा? ᱟᱪᱪᱷᱟ᱾ ᱟᱨ ᱱᱚᱜᱼᱚᱭ ᱞᱮ ᱛᱤᱭᱟᱹᱜ ᱠᱮᱫᱟ ᱱᱟᱱᱟ ᱛᱟᱠᱚ ᱟᱹᱛᱩ᱾ ᱦᱮᱸ, ᱦᱮᱸ, ᱚᱱᱟ ᱜᱮ᱾ ᱟᱞᱮ ᱥᱮᱴᱮᱨ ᱮᱱᱟ, ᱱᱤᱛᱚᱜ ᱫᱚ ᱯᱷᱮᱰᱚᱜ ᱦᱩᱭᱩᱜᱼᱟ᱾ ᱪᱚᱞᱚ, ᱩᱴᱷᱚ, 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 ᱥᱚᱵ ᱞᱳᱜ᱾ ᱯᱩᱨᱟᱹ ᱠᱚ बाबू, सुनिए। कैसी हो? ᱚᱠᱟ ᱵᱚ ᱦᱮᱡ ᱠᱟᱱᱟ ᱵᱟᱹᱵᱩ? ᱱᱟᱱᱤ ᱴᱷᱮᱡ ᱥᱚᱨᱦᱟᱭ ᱢᱟᱱᱟᱣ᱾ ᱛᱚ ᱥᱮᱴᱮᱨ ᱦᱩᱭᱱᱟ᱾ ᱠᱭᱟ? ᱜᱟᱹᱰᱤ ᱨᱮᱠᱚ ᱫᱮᱡ ᱞᱮᱱᱠᱷᱟᱡ ᱜᱮᱠᱚ ᱟᱠᱵᱟᱠᱟᱣ ᱪᱟᱵᱟᱜ ᱠᱟᱱᱟ ᱱᱩᱠᱩ᱾ ᱱᱩᱠᱤᱱ ᱫᱚ ᱱᱟᱱᱟ ᱠᱩᱢᱟᱹᱝ᱾ हाँ? क्या बोल रही हो बबली? ᱱᱟᱱᱟ ᱛᱟᱠᱚ ᱚᱲᱟᱜ ᱟᱹᱰᱤ ᱯᱟᱠᱟ ᱠᱚ ᱯᱚᱛᱟᱣ ᱥᱟᱯᱷᱟᱣ ᱠᱟᱜᱼᱟ ᱥᱚᱨᱦᱟᱭ ᱵᱟᱠᱷᱨᱟ᱾ ᱚᱱᱛᱮ ᱨᱟᱪᱟ ᱥᱮᱫ ᱵᱚᱱ ᱪᱟᱠᱟᱪᱟᱠ ᱠᱟᱜᱼᱟ ᱠᱚ ᱥᱚᱨᱦᱟᱭ ᱵᱟᱠᱷᱨᱟ᱾ ᱯᱩᱨᱟᱹᱢ ᱥᱟᱯᱷᱟᱣ ᱠᱟᱜᱼᱟ ᱵᱟᱹᱦᱩ, ᱱᱩᱭ ᱫᱚ ᱵᱟᱹᱦᱩ ᱠᱟᱱᱟ᱾ ᱚᱱᱛᱮ ᱨᱮ ᱵᱟᱵᱟᱭ ᱫᱩᱲᱩᱵ ᱠᱟᱱᱟ᱾ ᱦᱮᱸ, ᱵᱮᱥ ᱜᱮ ᱵᱟᱹᱦᱩ, ᱟᱯᱮ ᱜᱮ ᱪᱮᱫ ᱞᱮᱠᱟ ᱯᱮ ᱛᱟᱦᱮᱸᱭᱮᱱᱟ? ᱚᱠᱟᱭ ᱩᱱᱠᱩ ᱜᱤᱫᱽᱨᱟᱹ ᱠᱚᱫᱚ? ᱦᱮᱸ, ᱚᱱᱟᱜᱤᱧ ᱢᱮᱱᱫᱟ, ᱪᱟᱠᱟᱪᱟᱠᱮ ᱥᱟᱯᱷᱟᱣ ᱠᱟᱜᱼᱟ᱾ ᱦᱳᱭ, ᱢᱤᱫᱴᱮᱡ ᱵᱤᱴᱤ ᱠᱩᱲᱤ᱾ ᱵᱮᱥ ᱜᱮ ᱵᱤᱴᱤ? ᱦᱮᱸ, ᱵᱟᱵᱟ᱾ ᱦᱮᱸ, ᱟᱯᱮ ᱜᱮ? ᱦᱳᱭ, ᱟᱨ ᱱᱚᱛᱮ ᱵᱟᱦᱟ ᱠᱚᱠᱚ ᱨᱚᱦᱚᱭ ᱠᱟᱜᱼᱟ, ᱱᱩᱠᱩ ᱠᱚ ᱛᱤᱸᱜᱩ ᱠᱟᱱᱟ ᱱᱚᱛᱮ ᱨᱮ᱾ ᱚᱱᱟ ᱫᱚ ᱟᱲᱟᱜ ᱠᱟᱱᱟ ᱥᱮ ᱵᱟᱦᱟ ᱠᱟᱱᱟ? ᱟᱪᱪᱷᱟ᱾ ᱵᱟᱵᱟᱨᱮ, ᱟᱹᱰᱤ ᱢᱟᱞᱦᱟᱱ ᱧᱮᱞ ᱯᱮ, ᱚᱠᱟ ᱞᱮᱠᱟ ᱡᱚ ᱠᱟᱱᱟ, ᱵᱟᱵᱟᱨᱮ᱾ ᱟᱹᱰᱤ ᱠᱷᱟᱛᱟᱨᱱᱟᱠ ᱡᱚ ᱠᱟᱱᱟ᱾ ᱮᱠᱫᱚᱢ ᱞᱟᱴᱷᱮ ᱠᱚᱴᱷᱮ ᱡᱚ ᱠᱟᱱᱟ, ᱚᱱᱮ ᱢᱟᱞᱦᱟᱱ ᱧᱮᱞ ᱯᱮ᱾ ᱠᱩᱲᱤ ᱦᱚᱸᱭ ᱨᱮᱰᱤᱭᱮᱱ ᱛᱟᱞᱮᱭᱟ᱾ ᱮ ᱵᱟᱵᱟ, ᱪᱮᱫ ᱠᱟᱱᱟ? क्या पहन रही हो रे? ओ, कान का। कान का। ᱟᱪᱪᱷᱟ᱾ ᱪᱚᱞᱚ᱾ ᱵᱟᱹᱵᱩ ᱫᱚ ᱨᱩ ᱟᱸᱡᱚᱢ ᱛᱮ ᱮᱱᱮᱡ ᱠᱟᱱ ᱛᱟᱦᱮᱱᱟ, ᱡᱮᱭᱥᱮ ᱠᱤ ᱠᱮᱢᱮᱨᱟ ᱚᱱ ᱱᱟ, ᱥᱴᱚᱯ ᱱᱟᱭ᱾ ᱦᱮᱸ ᱵᱟᱹᱵᱩ, ᱱᱤᱛᱚᱜ ᱫᱚ ᱱᱟᱥᱛᱟ ᱦᱩᱭᱩᱜ ᱠᱟᱱᱟ, ᱯᱷᱤᱨ ᱚᱱᱛᱮ ᱮᱱᱮᱡ ᱥᱮᱫ ᱪᱟᱞᱟᱜ ᱦᱩᱭᱩᱜᱼᱟ᱾ ᱚᱱᱛᱮ ᱨᱮ ᱮᱠᱫᱚᱢ ᱨᱩ ᱟᱸᱡᱚᱢᱚᱜ ᱠᱟᱱᱟ, ᱚᱱᱛᱮ ᱰᱩᱝ ᱰᱩᱝ ᱥᱮᱴᱮᱨ ᱴᱷᱤᱠ ᱠᱟᱱ ᱠᱚ, ᱚᱱᱛᱮ ᱞᱮ ᱪᱟᱞᱟᱜᱼᱟ ᱱᱤᱛᱚᱜ ᱫᱚ᱾ ᱚᱸᱰᱮ ᱞᱟᱜᱟᱣ ᱮᱱᱟ, ᱱᱩᱭ ᱜᱮ ᱡᱟᱹᱥᱛᱤ ᱨᱮᱸᱜᱮᱡ ᱮᱫᱮ ᱛᱟᱦᱮᱱᱟ᱾ ᱵᱟᱠᱚ ᱮᱱᱮᱡᱚᱜᱼᱟ ᱩᱱᱠᱩ ᱫᱚ? ᱦᱮᱸ᱾ ᱦᱟᱸᱰᱮ ᱮᱱᱮᱡ ᱠᱚ ᱮᱦᱚᱵ ᱠᱟᱫᱟ, ᱟᱞᱮ ᱦᱚᱸᱞᱮ ᱮᱱᱮᱡ ᱱᱤᱛᱚᱜ ᱦᱟᱸᱜ ᱛᱚ᱾ ᱪᱚᱞᱚ, ᱫᱮᱞᱟ ᱵᱚ ᱮᱱᱮᱡᱚᱜᱼᱟ᱾ ᱱᱩᱠᱩ ᱠᱚ ᱦᱩᱫᱤᱥ ᱵᱟᱲᱟᱭᱮᱫᱟ ᱮᱱᱮᱡᱚᱜᱼᱟ ᱥᱮ ᱵᱟᱝ᱾ ᱱᱩᱠᱩ ᱠᱩᱲᱤ ᱫᱚ ᱮᱠᱮᱱ ᱞᱟᱡᱟᱜ ᱠᱩᱲᱤ ᱠᱟᱱᱟ ᱠᱚ᱾ ᱟᱨ ᱵᱟᱹᱵᱩ, ᱟᱵᱮᱱ ᱵᱟᱵᱮᱱ ᱥᱚᱜᱮᱭᱟ? ᱦᱟᱲᱟᱢ ᱞᱮᱱᱠᱷᱟᱡ ᱜᱮ ᱟᱹᱞᱤᱧ ᱨᱩ ᱦᱟᱛᱟᱲ ᱠᱮᱭᱟ᱾ ᱮᱱᱮᱡ ᱦᱩᱭᱱᱟ, ᱯᱩᱨᱟᱹ ᱠᱩᱞᱦᱤ ᱞᱤᱧ ᱮᱱᱮᱡ ᱮᱱᱟ ᱛᱤᱦᱤᱧ ᱫᱚ᱾ ᱵᱟᱵᱞᱤ ᱵᱟᱭ ᱟᱥᱠᱮᱛᱚᱜ ᱠᱟᱱᱟ᱾ ᱰᱩᱠᱩ ᱰᱩᱠᱩ ᱮᱱᱮᱡ ᱥᱞᱳ ᱠᱚ ᱮᱱᱮᱡᱚᱜ ᱠᱟᱱᱟ, ᱱᱚᱛᱮ ᱢᱟ ᱟᱹᱰᱤ ᱫᱚᱥᱨᱟ ᱠᱚ ᱮᱱᱮᱡᱚᱜ ᱠᱟᱱᱟ᱾ ᱵᱟᱹᱵᱩ ᱛᱟᱠᱚ ᱫᱚ ᱴᱤᱵᱷᱤ ᱧᱮᱧᱮᱞ ᱠᱚ ᱞᱟᱜᱟᱣ ᱠᱟᱱᱟ, ᱵᱟᱵᱟ ᱫᱚᱭ ᱜᱤᱛᱤᱡ ᱠᱟᱱᱟ ᱚᱸᱰᱮ, ᱟᱨ ᱜᱚᱜᱚ ᱫᱚᱭ ᱫᱩᱲᱩᱵ ᱠᱟᱱᱟ᱾ ᱪᱮᱫ ᱮᱢ ᱵᱷᱟᱵᱽᱱᱟᱜ ᱠᱟᱱᱟ? ᱪᱮᱫ ᱯᱮ ᱪᱤᱠᱟᱹᱭᱮᱫᱟ ᱟᱯᱮ ᱫᱚ? ᱡᱤᱞ ᱯᱤᱴᱷᱟᱹ? ᱦᱟᱱᱮ, ᱱᱩᱠᱩ ᱡᱤᱞ ᱯᱤᱴᱷᱟᱹ ᱞᱟᱹᱜᱤᱫ ᱠᱚ ᱨᱮᱰᱤ ᱠᱟᱜᱼᱟ ᱱᱮ᱾ ᱥᱮ ᱦᱟᱹᱠᱩ ᱞᱟᱡ ᱠᱟᱱᱟ? ᱟᱨ ᱱᱤᱛᱚᱜ ᱫᱚ ᱡᱚᱢ ᱵᱟᱲᱟ ᱠᱟᱛᱮ ᱡᱟᱭᱜᱟ ᱴᱷᱤᱠ ᱠᱟᱱᱟᱞᱮ ᱟᱨ ᱡᱚᱛᱚ ᱦᱚᱲ ᱢᱤᱫ ᱴᱷᱮᱡ ᱞᱮ ᱫᱩᱲᱩᱵ ᱠᱟᱱᱟ ᱱᱟ᱾ ᱛᱮᱨᱮ ᱠᱟᱦᱟᱸ ᱫᱤᱫᱤ? ᱱᱚᱛᱮ ᱨᱮ ᱱᱟᱱᱟ ᱦᱚᱸᱭ ᱦᱤᱡᱩᱜ ᱠᱟᱱᱟ᱾ ᱱᱤᱛᱚᱜ ᱫᱚ ᱜᱚᱞᱯᱷᱚ ᱦᱩᱭᱩᱜᱼᱟ, ᱜᱚᱞᱯᱷᱚ᱾ ᱟᱭᱢᱟ ᱫᱤᱱ ᱵᱟᱫ ᱯᱚᱨᱮ ᱛᱷᱚᱲᱟ ᱱᱚᱛᱮ ᱨᱮᱠᱚ ᱜᱤᱛᱤᱡ ᱠᱟᱱᱟ᱾ ᱟᱹᱰᱤ ᱯᱟᱠᱟ ᱠᱚ ᱜᱟᱞᱢᱟᱨᱟᱜ ᱠᱟᱱ ᱛᱟᱦᱮᱱᱟ ᱱᱩᱠᱩ ᱠᱩᱲᱤ᱾ ᱤᱧ ᱮᱱ ᱠᱷᱟᱡ ᱠᱚ ᱛᱷᱤᱨ ᱪᱟᱵᱟᱭᱮᱱᱟ᱾ ᱪᱮᱫ ᱢᱤᱫ ᱡᱩᱨᱤ ᱦᱚᱲ ᱜᱮᱢ ᱜᱟᱛᱮᱜᱼᱟ? ᱢᱤᱦᱩ ᱦᱚᱯᱚᱱ ᱵᱟᱢ ᱧᱮᱞ ᱟᱠᱟᱫ ᱠᱚᱣᱟ? ᱜᱟᱛᱮᱜᱼᱟ᱾ ᱚᱱᱠᱟ ᱜᱮ᱾